ᱡᱚᱦᱟᱨ ᱜᱮ ᱵᱚᱭᱦᱟ ᱠᱚ, ᱟᱨ ᱪᱮᱫ ᱞᱮᱠᱟ ᱢᱮᱱᱟᱜ ᱵᱟᱲᱟ ᱯᱮᱭᱟ? ᱤᱧ ᱟᱥᱚᱜᱼᱟ ᱥᱟᱱᱟᱢ ᱠᱚ ᱱᱟᱯᱟᱭ ᱜᱮ ᱢᱮᱱᱟᱜ ᱯᱮᱭᱟ᱾ ᱟᱨ ᱵᱩᱡᱷᱟᱹᱣ ᱫᱟᱹᱧ ᱥᱟᱱᱟᱢ ᱠᱚ ᱠᱟᱹᱞᱤ ᱯᱩᱡᱟᱹ ᱥᱟᱶᱛᱮ ᱟᱵᱚ ᱫᱚᱵᱚᱱ ᱢᱮᱛᱟᱜ ᱠᱟᱱᱟ ᱠᱟᱹᱴᱤᱡ ᱥᱚᱨᱦᱟᱭ, ᱚᱱᱟ ᱠᱚᱦᱚᱸ ᱢᱚᱡᱽ ᱜᱮᱯᱮ ᱢᱟᱱᱟᱣ ᱵᱟᱲᱟ ᱠᱮᱫᱟ᱾ ᱛᱚ ᱫᱮᱞᱟ ᱟᱨᱦᱚᱸ ᱵᱚᱱ ᱧᱟᱯᱟᱢ ᱠᱟᱱᱟ ᱛᱮᱦᱮᱧ ᱱᱚᱣᱟ ᱵᱷᱤᱰᱤᱭᱳ ᱦᱚᱛᱮ ᱛᱮ᱾ ᱛᱷᱚᱲᱟ ᱫᱤᱱ ᱤᱧᱟᱹᱜ ᱛᱟᱵᱤᱭᱚᱛ ᱠᱚᱦᱚᱸ ᱴᱷᱤᱠ ᱵᱟᱝ ᱛᱟᱦᱮᱸ ᱠᱟᱱᱛᱮ ᱟᱨ ᱦᱟᱱᱟ ᱱᱚᱣᱟ ᱠᱟᱹᱢᱤ ᱨᱮ ᱵᱮᱥᱛᱤᱧ ᱛᱟᱦᱮᱸ ᱠᱟᱱᱟ, ᱚᱱᱟ ᱤᱭᱟᱹᱛᱮ ᱵᱷᱤᱰᱤᱭᱳ ᱠᱚᱦᱚᱸ ᱡᱟᱫᱟ ᱵᱟᱹᱧ ᱵᱮᱱᱟᱣ ᱞᱮᱫᱟ ᱟᱨ ᱵᱟᱹᱧ ᱟᱯᱞᱳᱰ ᱞᱮᱫᱟ᱾ ᱢᱮᱱᱠᱷᱟᱱ ᱛᱮᱦᱮᱧ ᱫᱚ ᱤᱧ ᱟᱯᱮ ᱥᱟᱢᱟᱝ ᱨᱮ ᱟᱨᱦᱚᱸ ᱵᱷᱤᱰᱤᱭᱳ ᱟᱹᱜᱩ ᱠᱟᱛᱮᱧ ᱥᱮᱴᱮᱨ ᱠᱟᱱᱟ᱾ ᱛᱚ ᱫᱮᱞᱟ ᱵᱚᱱ ᱱᱟᱣᱟᱱᱟᱜ ᱵᱚᱱ ᱪᱮᱫ ᱞᱮᱜᱮ᱾ ᱟᱨ ᱟᱯᱮ ᱥᱟᱱᱟᱢ ᱠᱚᱯᱮ ᱵᱟᱲᱟᱭ ᱜᱮᱭᱟ ᱡᱮ ᱤᱧ ᱫᱚ ᱯᱷᱚᱯ ᱮᱯᱞᱤᱠᱮᱥᱚᱱ ᱨᱮᱦᱚᱸᱧ ᱠᱟᱹᱢᱤ ᱠᱟᱱᱟ, ᱭᱟᱱᱤ ᱯᱷᱚᱯ ᱮᱯᱞᱤᱠᱮᱥᱚᱱ ᱨᱮ ᱯᱷᱳᱴᱳ ᱠᱚᱧ ᱟᱯᱞᱳᱰ ᱵᱟᱲᱟᱭᱮᱫᱟ᱾ ᱛᱚ ᱚᱱᱟ ᱧᱮᱞ ᱠᱟᱛᱮ ᱟᱭᱢᱟ ᱦᱚᱲ ᱱᱚᱣᱟ ᱠᱚ ᱠᱟᱛᱷᱟᱧ ᱞᱟᱹᱭᱟᱫ ᱯᱮ ᱛᱟᱦᱮᱱᱟ, ᱥᱮ ᱤᱧᱟᱹᱜ ᱪᱮᱱᱮᱞ ᱨᱮ ᱜᱷᱟᱱᱮ ᱜᱷᱟᱱᱮ ᱱᱚᱣᱟᱧ ᱨᱚᱲ ᱞᱮᱫᱟ ᱡᱮ ᱯᱷᱚᱯ ᱮᱯᱞᱤᱠᱮᱥᱚᱱ ᱨᱮᱦᱚᱸ ᱦᱤᱡᱩᱜ ᱛᱟᱵᱚᱱ ᱯᱮ, ᱟᱨ ᱟᱭᱢᱟ ᱵᱚᱭᱦᱟ ᱠᱚᱠᱚ ᱦᱮᱡ ᱟᱠᱟᱱᱟ ᱟᱨ ᱯᱷᱳᱴᱳ ᱠᱚ ᱟᱯᱞᱳᱰ ᱵᱟᱲᱟᱭᱮᱫᱟ᱾ ᱢᱮᱱᱠᱷᱟᱱ ᱦᱩᱭ ᱫᱟᱲᱮᱭᱟᱜᱼᱟ ᱯᱟᱥᱮᱡ ᱱᱟᱣᱟ ᱱᱟᱣᱟ ᱨᱮ ᱛᱷᱚᱲᱟ ᱛᱷᱚᱲᱟ ᱜᱟᱹᱞᱛᱤ ᱦᱩᱭᱩᱜ ᱜᱮᱭᱟ, ᱚᱠᱟ ᱞᱮᱠᱟ ᱯᱷᱳᱴᱳ ᱟᱯᱞᱳᱰ ᱦᱩᱭᱩᱜᱼᱟ ᱥᱮ ᱪᱮᱫ ᱪᱮᱫ ᱠᱚ ᱥᱮᱴᱤᱝᱥ ᱚᱱᱟ ᱨᱮ ᱦᱩᱭᱩᱜ ᱠᱟᱱᱟ᱾ ᱛᱚ ᱫᱮᱞᱟ ᱚᱱᱟ ᱵᱟᱵᱚᱛ ᱜᱮ ᱛᱮᱦᱮᱧ ᱵᱚᱱ ᱧᱮᱞ ᱞᱮᱜᱮ᱾ ᱢᱤᱫᱴᱟᱝ ᱯᱷᱳᱴᱳ ᱟᱯᱞᱳᱰ ᱠᱟᱛᱮᱧ ᱩᱫᱩᱜ ᱟᱯᱮᱭᱟ ᱡᱮ ᱪᱮᱫ ᱞᱮᱠᱟ ᱯᱷᱳᱴᱳ ᱠᱚ ᱟᱯᱞᱳᱰᱟ ᱟᱨ ᱮᱠᱫᱚᱢ ᱯᱨᱚᱯᱟᱨ ᱛᱟᱹᱨᱤᱠᱟ ᱛᱮ ᱪᱮᱫ ᱞᱮᱠᱟ ᱯᱷᱳᱴᱳ ᱠᱚ ᱟᱯᱞᱳᱰᱟ ᱟᱨ ᱚᱱᱟᱨᱮ ᱪᱮᱫ ᱪᱮᱫ ᱠᱚ ᱴᱮᱜᱽ ᱰᱟᱞᱟᱣ ᱦᱩᱭᱩᱜ ᱠᱟᱱᱟ ᱟᱨ ᱪᱮᱫ ᱪᱮᱫ ᱠᱚ ᱥᱮᱴᱤᱝᱥ ᱦᱩᱭᱩᱜ ᱠᱟᱱᱟ᱾ ᱛᱚ ᱫᱮᱞᱟ ᱵᱟᱵᱚᱱ ᱵᱤᱞᱚᱢᱟ ᱟᱨ ᱵᱷᱤᱰᱤᱭᱳ ᱵᱚᱱ ᱥᱴᱟᱨᱴ ᱞᱮᱜᱮ᱾ ᱛᱚ ᱢᱟᱲᱟᱝ ᱨᱮ ᱯᱷᱚᱯ ᱮᱯᱞᱤᱠᱮᱥᱚᱱ ᱵᱚᱱ ᱳᱯᱮᱱᱟ᱾ ᱱᱚᱣᱟ ᱫᱚ ᱯᱷᱚᱯ ᱮᱯᱞᱤᱠᱮᱥᱚᱱ ᱨᱮᱭᱟᱜ ᱦᱳᱢ ᱯᱮᱡᱽ ᱠᱟᱱᱟ᱾ ᱛᱚ ᱱᱚᱣᱟ ᱨᱮ ᱱᱤᱛ ᱫᱚ ᱢᱤᱥᱚᱱ ᱥᱮᱠᱥᱚᱱ ᱨᱮ ᱢᱮᱱᱟᱜᱼᱟ᱾ ᱛᱚ ᱢᱤᱥᱚᱱ ᱥᱮᱠᱥᱚᱱ ᱨᱮᱫᱚ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱯᱷᱳᱴᱳ ᱟᱯᱞᱳᱰ ᱞᱟᱹᱜᱤᱫ ᱫᱚ ᱪᱮᱫ ᱵᱚᱱ ᱪᱤᱠᱟᱹᱭᱟ? ᱮᱠᱥᱯᱞᱳᱨ ᱨᱮᱵᱚᱱ ᱠᱞᱤᱠ ᱫᱟᱲᱮᱭᱟᱜᱼᱟ᱾ ᱛᱚ ᱮᱠᱥᱯᱞᱳᱨ ᱨᱮᱵᱚᱱ ᱠᱞᱤᱠᱟ᱾ ᱤᱱᱟᱹ ᱠᱟᱛᱮ ᱪᱮᱛᱟᱱ ᱨᱮ ᱦᱤᱡᱩᱜᱼᱟ ᱥᱳᱞᱰ, ᱤᱱᱟᱹ ᱠᱟᱛᱮ ᱨᱤᱥᱮᱱᱴ᱾ ᱛᱚ ᱟᱵᱚ ᱫᱚ ᱨᱤᱥᱮᱱᱴ ᱨᱮᱵᱚᱱ ᱠᱞᱤᱠᱟ᱾ ᱨᱤᱥᱮᱱᱴ ᱨᱮ ᱠᱞᱤᱠ ᱠᱮᱫᱟ, ᱴᱷᱤᱠ ᱜᱮᱭᱟ᱾ ᱛᱚ ᱱᱚᱣᱟ ᱨᱮᱫᱚ ᱨᱤᱥᱮᱱᱴ ᱨᱮᱫᱚ ᱱᱤᱛᱚᱜ ᱨᱤᱥᱮᱱᱴ ᱨᱮ ᱚᱠᱟ ᱚᱠᱟ ᱠᱚ ᱯᱷᱳᱴᱳ ᱠᱚ ᱟᱯᱞᱳᱰ ᱠᱟᱫᱟ ᱟᱨ ᱴᱨᱮᱱᱰᱤᱝ ᱨᱮ ᱢᱮᱱᱟᱜᱼᱟ, ᱚᱱᱟ ᱠᱚ ᱯᱷᱳᱴᱳ ᱦᱤᱡᱩᱜᱼᱟ᱾ ᱛᱚ ᱞᱟᱛᱟᱨ ᱥᱮᱫ ᱵᱚᱱ ᱧᱮᱞᱟ, ᱯᱞᱟᱥ ᱨᱮᱭᱟᱜ ᱟᱭᱠᱚᱱ ᱚᱠᱟᱨᱮ ᱧᱮᱞᱚᱜᱼᱟ, ᱚᱱᱟ ᱯᱞᱟᱥ ᱨᱮᱭᱟᱜ ᱟᱭᱠᱚᱱ ᱨᱮᱜᱮ ᱵᱚᱱ ᱠᱞᱤᱠᱟ᱾ ᱛᱚ ᱯᱞᱟᱥ ᱨᱮᱭᱟᱜ ᱟᱭᱠᱚᱱ ᱨᱮᱧ ᱠᱞᱤᱠ ᱠᱮᱫᱟ᱾ ᱛᱚ ᱜᱮᱞᱟᱨᱤ ᱦᱤᱡᱩᱜᱼᱟ, ᱴᱷᱤᱠ ᱜᱮᱭᱟ᱾ ᱚᱱᱟ ᱜᱮᱞᱟᱨᱤ ᱢᱩᱫᱽ ᱠᱷᱚᱡ ᱜᱮ ᱚᱠᱟᱴᱟᱜ ᱯᱷᱳᱴᱳ ᱟᱯᱞᱳᱰ ᱵᱚᱱ ᱢᱮᱱ ᱮᱫᱟ, ᱚᱱᱟ ᱯᱷᱳᱴᱳ ᱵᱚᱱ ᱟᱯᱞᱳᱰᱟ᱾ ᱛᱚ ᱢᱤᱫᱴᱮᱱ ᱯᱷᱳᱴᱳ ᱪᱚᱭᱮᱥ ᱠᱟᱛᱮᱧ ᱫᱚᱦᱚ ᱟᱠᱟᱫᱼᱟ, ᱛᱚ ᱚᱱᱟᱜᱮ ᱛᱮᱦᱮᱧ ᱟᱯᱞᱳᱰ ᱞᱟᱹᱜᱤᱫ᱾ ᱛᱚ ᱱᱤᱝᱠᱟ ᱦᱮᱡ ᱮᱱᱟ ᱤᱱᱴᱟᱨᱯᱷᱮᱥ, ᱴᱷᱤᱠ ᱜᱮᱭᱟ᱾ ᱱᱚᱣᱟ ᱫᱚ ᱢᱤᱥᱚᱱ ᱨᱮᱦᱚᱸ ᱵᱚᱱ ᱟᱯᱞᱳᱰ ᱫᱟᱲᱮᱭᱟᱜᱼᱟ, ᱢᱮᱱᱠᱷᱟᱱ ᱤᱧ ᱫᱚ ᱢᱤᱥᱚᱱ ᱨᱮ ᱵᱟᱹᱧ ᱟᱯᱞᱳᱰᱟ, ᱤᱧ ᱫᱚ ᱮᱭᱥᱮ ᱜᱤᱧ ᱟᱯᱞᱳᱰᱟ ᱟᱯᱮ ᱧᱮᱞ ᱦᱚᱪᱚ ᱯᱮ ᱞᱟᱹᱜᱤᱫ᱾ ᱛᱚ ᱱᱚᱣᱟ ᱫᱚ ᱥᱟᱫᱷᱟᱨᱚᱱ ᱟᱯᱞᱳᱰ ᱦᱩᱭᱱᱟ᱾ ᱢᱤᱥᱚᱱ ᱨᱮ ᱟᱯᱞᱳᱰ ᱞᱟᱹᱜᱤᱫ ᱫᱚ ᱢᱤᱥᱚᱱ ᱨᱮ ᱵᱚᱞᱚᱜ ᱦᱩᱭᱩᱜᱼᱟ᱾ ᱛᱷᱚᱲᱟ ᱜᱷᱟᱹᱲᱤᱡ ᱯᱨᱚᱥᱮᱥᱤᱝ ᱵᱟᱫᱽ ᱨᱮ ᱚᱸᱰᱮ ᱟᱨᱦᱚᱸ ᱞᱟᱛᱟᱨ ᱥᱮᱫ ᱴᱮᱜᱽ ᱦᱤᱡᱩᱜᱼᱟ᱾ ᱛᱚ ᱤᱱᱟᱹ ᱦᱟᱹᱵᱤᱡ ᱛᱮ ᱟᱵᱚ ᱪᱮᱫ ᱵᱚᱱ ᱚᱞᱟ? Add description to sell your photo᱾ ᱚᱸᱰᱮ ᱠᱞᱤᱠ ᱠᱟᱛᱮ ᱮᱠᱫᱚᱢ ᱯᱷᱳᱴᱳ ᱠᱷᱚᱱ ᱡᱟᱥᱴ ᱞᱟᱛᱟᱨ ᱨᱮᱜᱮ ᱚᱸᱰᱮ ᱜᱮ ᱚᱱᱟ ᱨᱮᱭᱟᱜ ᱰᱤᱥᱠᱨᱤᱯᱥᱚᱱ ᱵᱚᱱ ᱰᱟᱞᱟᱣᱟ᱾ ᱡᱟᱦᱟᱱᱟᱜ ᱜᱮᱵᱚᱱ ᱚᱞ ᱫᱟᱲᱮᱭᱟᱜᱼᱟ᱾ ᱤᱧ ᱱᱚᱰᱮ ᱤᱧ ᱪᱮᱫ ᱤᱧ ᱠᱩᱥᱤᱭᱟᱜᱼᱟ ᱚᱱᱟᱧ ᱚᱞᱟ᱾ ᱚᱱᱟ ᱫᱟᱨᱮ ᱵᱟᱵᱚᱫ ᱨᱮᱧ ᱚᱞ, ᱪᱟᱦᱮ ᱡᱟᱦᱟᱱᱟᱜ ᱜᱤᱧ ᱚᱞ᱾ ᱤᱧ ᱚᱞ ᱠᱮᱫᱟ ᱤᱱᱰᱤᱭᱟᱱ ᱯᱞᱟᱱᱴᱥ, ᱴᱷᱤᱠ ᱜᱮᱭᱟ᱾ ᱤᱱᱟᱹ ᱠᱟᱛᱮ ᱳᱠᱮ ᱨᱮᱧ ᱫᱟᱵᱟᱣᱟ᱾ ᱳᱠᱮ ᱠᱤᱫᱟᱹᱧ, ᱞᱟᱛᱟᱨ ᱨᱮ ᱴᱮᱜᱽ ᱦᱤᱡᱩᱜᱼᱟ, ᱴᱮᱜᱽ᱾ ᱚᱱᱟ ᱴᱮᱜᱽ ᱫᱚ ᱮᱠᱫᱚᱢ ᱵᱤᱥᱮᱥ ᱪᱤᱡᱽ ᱠᱟᱱᱟ᱾ ᱚᱱᱟ ᱴᱮᱜᱽ ᱦᱚᱛᱮ ᱛᱮᱜᱮ ᱯᱷᱳᱴᱳ ᱫᱚ ᱟᱹᱠᱷᱨᱤᱧᱚᱜ ᱠᱟᱱᱟ ᱭᱟ ᱥᱟᱨᱪ ᱨᱮ ᱦᱤᱡᱩᱜ ᱠᱟᱱᱟ᱾ ᱛᱚ ᱚᱸᱰᱮ ᱠᱷᱚᱱ ᱡᱟᱦᱟᱸᱴᱟᱜ ᱵᱚᱱ ᱥᱤᱞᱮᱠᱴ ᱫᱟᱲᱮᱭᱟᱜᱼᱟ, ᱡᱟᱦᱟᱸᱴᱟᱜ ᱚᱱᱟ ᱯᱷᱳᱴᱳ ᱥᱚᱸᱜᱮ ᱨᱤᱞᱮᱴᱮᱰ ᱢᱮᱱᱟᱜᱼᱟ, ᱚᱱᱟ ᱭᱟᱱᱤ ᱱᱮᱪᱟᱨ, ᱱᱤᱰᱚᱞ, ᱱᱳ ᱯᱟᱨᱥᱚᱱ, ᱟᱨ ᱡᱟᱦᱟᱸᱴᱟᱜ ᱜᱮ, ᱟᱣᱩᱴᱰᱳᱨ, ᱴᱨᱤ, ᱥᱟᱨᱯ, ᱥᱯᱮᱱ, ᱭᱟᱱᱤ ᱯᱚᱱᱭᱟ ᱴᱮᱜᱽ᱾ ᱱᱚᱣᱟ ᱠᱚ ᱢᱩᱫᱽᱨᱮ ᱪᱟᱨ ᱜᱚᱴᱮᱡ ᱴᱮᱜᱽ ᱫᱚ ᱡᱟᱹᱨᱩᱲ ᱥᱤᱞᱮᱠᱴ ᱦᱩᱭᱩᱜᱼᱟ᱾ ᱚᱱᱟ ᱠᱚ ᱠᱚᱢ ᱞᱮᱱ ᱠᱷᱟᱡ ᱫᱚ ᱟᱨᱦᱚᱸ ᱚᱸᱰᱮ ᱥᱤᱞᱮᱠᱴ ᱞᱟᱹᱜᱤᱫ ᱮ ᱢᱮᱱᱟ᱾ ᱛᱚ ᱯᱚᱱᱭᱟ ᱠᱷᱚᱡ ᱡᱟᱫᱟ ᱜᱮ ᱥᱤᱞᱮᱠᱴ ᱛᱟᱵᱚᱱ ᱯᱮ, ᱴᱷᱤᱠ ᱜᱮᱭᱟ᱾ ᱤᱱᱟᱹ ᱠᱟᱛᱮ ᱪᱮᱛᱟᱱ ᱨᱮᱧ ᱠᱞᱤᱠᱟ ᱯᱟᱵᱽᱞᱤᱥ ᱨᱮ᱾ ᱯᱟᱵᱽᱞᱤᱥ ᱨᱮᱵᱚᱱ ᱠᱞᱤᱠ ᱠᱮᱫᱟ᱾ ᱤᱱᱟᱹ ᱠᱟᱛᱮ ᱦᱩᱭᱩᱜᱼᱟ, Are there people in this photo? ᱛᱚ ᱱᱚ, ᱡᱟᱦᱟᱸ ᱚᱱᱟᱨᱮ ᱦᱚᱲ ᱠᱚᱣᱟᱜ ᱪᱮᱦᱨᱟ ᱦᱚᱸ ᱵᱟᱝ ᱧᱮᱞᱚᱜᱼᱟ, ᱛᱚ ᱱᱚ᱾ ᱱᱚ ᱠᱟᱛᱮ ᱟᱨᱦᱚᱸ ᱯᱟᱵᱽᱞᱤᱥ ᱢᱤᱫ ᱫᱚᱢ ᱯᱨᱮᱥ ᱦᱩᱭᱩᱜᱼᱟ᱾ ᱛᱚ ᱯᱟᱵᱽᱞᱤᱥ ᱤᱧ ᱯᱨᱮᱥ ᱠᱮᱫᱟ, ᱛᱚ ᱛᱷᱚᱲᱟ ᱜᱟᱱ ᱯᱨᱚᱥᱮᱥᱚᱜᱼᱟ, ᱤᱱᱟᱹ ᱠᱟᱛᱮ ᱱᱚᱣᱟ ᱯᱷᱳᱴᱳ ᱫᱚ ᱟᱯᱞᱳᱰ ᱮᱱᱟ᱾ ᱛᱚ ᱧᱮᱞ ᱫᱟᱲᱮᱭᱟᱜᱼᱟ ᱯᱮ, ᱱᱚᱣᱟ ᱫᱚ ᱯᱟᱵᱽᱞᱤᱥᱰ, ᱭᱟᱱᱤ ᱟᱯᱞᱳᱰ ᱮᱱᱟ, ᱴᱷᱤᱠ ᱜᱮᱭᱟ᱾ ᱛᱚ ᱱᱤᱝᱠᱟ ᱠᱟᱛᱮ ᱯᱷᱳᱴᱳ ᱟᱯᱞᱳᱰ ᱦᱩᱭᱩᱜᱼᱟ᱾ ᱛᱚ ᱡᱩᱫᱤ ᱵᱷᱤᱰᱤᱭᱳ ᱯᱮ ᱠᱩᱥᱤᱭᱟᱜ ᱠᱷᱟᱡ ᱛᱚ ᱞᱟᱭᱤᱠ ᱛᱟᱵᱚᱱ ᱯᱮ, ᱟᱨ ᱠᱚᱢᱮᱱᱴ ᱠᱟᱛᱮ ᱯᱮ ᱞᱟᱹᱭᱟᱹᱧᱟ᱾ ᱟᱨᱦᱚᱸ ᱱᱚᱣᱟ ᱠᱚ ᱵᱟᱵᱚᱛ ᱨᱮ ᱡᱟᱦᱟᱱᱟᱜ ᱢᱩᱥᱠᱤᱞᱟᱜ ᱯᱮ ᱵᱩᱡᱷᱟᱹᱣ ᱠᱷᱟᱡ ᱫᱚ ᱞᱟᱛᱟᱨ ᱥᱮᱫ ᱠᱚᱢᱮᱱᱴ ᱠᱟᱛᱮ ᱱᱟᱦᱟᱜ ᱯᱮ ᱞᱟᱹᱭᱟᱹᱧ ᱛᱟᱵᱚᱱᱟ, ᱴᱷᱤᱠ ᱜᱮᱭᱟ᱾ ᱛᱚ ᱛᱮᱦᱮᱧ ᱫᱚ ᱤᱱᱟᱹᱜ ᱜᱮ, ᱡᱚᱦᱟᱨ᱾